ᱩᱱ ᱚᱠᱛᱚ ᱱᱩᱭ ᱟᱹᱰᱤ ᱢᱟᱨᱟᱝ ᱯᱷᱩᱴᱵᱚᱞᱟᱨ ᱮ ᱛᱟᱦᱮᱸ ᱠᱟᱱᱟ᱾ ᱟᱵᱚ ᱟᱹᱰᱤ ᱟᱸᱴ ᱯᱷᱩᱴᱵᱚᱞ ᱮᱱᱮᱡ ᱠᱟᱱ ᱛᱟᱦᱮᱱᱟᱹᱧ᱾ ᱟᱞᱮ ᱫᱚ ᱩᱱ ᱛᱟᱠ ᱫᱚ ᱦᱟᱺᱰᱤ ᱯᱟᱹᱣᱨᱟᱹ ᱫᱚ ᱵᱟᱞᱮ ᱧᱩᱭᱮᱫ ᱛᱟᱦᱮᱱᱟ᱾ ᱟᱨ ᱡᱟᱦᱟᱸ ᱨᱮᱜᱮ ᱪᱟᱞᱟᱜ ᱟᱞᱮ, ᱟᱞᱮ ᱡᱤᱛᱟᱹᱣ ᱠᱟᱛᱮ ᱜᱮᱞᱮ ᱦᱤᱡᱩᱜᱼᱟ᱾ ᱚᱸᱰᱮ ᱜᱳᱞᱰ ᱢᱮᱰᱮᱞ ᱠᱚ ᱮᱢᱟᱜ ᱞᱮᱭᱟ᱾ ᱱᱮᱛᱟᱨ ᱥᱩᱠᱨᱤ ᱡᱤᱞ ᱠᱚ ᱮᱢᱚᱜ ᱠᱟᱱᱟ, ᱱᱮᱛᱟᱨ ᱥᱤᱢ ᱠᱚ ᱮᱢᱟᱜ ᱠᱟᱱᱟ᱾ ᱮᱢ ᱠᱟᱛᱮ ᱠᱚᱲᱟ ᱫᱚ ᱟᱫᱚ ᱧᱤᱫᱟᱹ ᱫᱚ ᱦᱟᱺᱰᱤ ᱠᱚ ᱧᱩᱭᱟ, ᱡᱤᱞ ᱠᱚ ᱡᱚᱢᱟ, ᱟᱨ ᱚᱱᱟ ᱜᱟᱞᱟᱛ ᱜᱟᱞᱟᱛ ᱠᱚ ᱠᱟᱹᱢᱤᱭᱟ᱾ ᱱᱮᱛᱟᱨ ᱠᱚᱲᱟ ᱜᱤᱫᱽᱨᱟᱹ ᱵᱚᱞᱮ ᱥᱴᱮᱢᱤᱱᱟ ᱫᱚ ᱩᱱᱟᱹᱜ ᱫᱚ ᱵᱟᱹᱱᱩᱜ ᱛᱟᱠᱚᱣᱟ, ᱩᱱᱟᱹᱜ ᱢᱚᱡᱽ ᱵᱟᱹᱱᱩᱜ ᱛᱟᱠᱚᱣᱟ᱾ ᱟᱨ ᱥᱴᱮᱢᱤᱱᱟ ᱡᱟᱦᱟᱸᱭ ᱢᱮᱱᱟᱜ ᱛᱟᱭᱟ ᱟᱨ ᱡᱟᱦᱟᱸᱭ ᱯᱷᱩᱴᱵᱚᱞᱮ ᱮᱱᱮᱡ ᱠᱟᱱᱟ, ᱩᱱᱤ ᱫᱚ ᱵᱩᱡᱷᱟᱹᱣ ᱠᱟᱢ ᱴᱷᱤᱠ ᱡᱟᱭᱜᱟ ᱜᱮ ᱛᱤᱭᱟᱹᱜ ᱮᱫᱟ᱾ ᱥᱟᱱᱟᱢ ᱧᱮᱧᱮᱞᱤᱭᱟᱹ ᱜᱟᱛᱮ ᱠᱚ ᱡᱚᱦᱟᱨ ᱜᱮ᱾ ᱟᱨ ᱥᱮᱴᱮᱨ ᱦᱩᱭ ᱠᱟᱱᱟ ᱡᱷᱟᱲᱠᱷᱚᱸᱰ ᱯᱚᱱᱚᱛ ᱨᱮᱱᱟᱜ ᱫᱮᱣᱜᱷᱚᱨ ᱡᱮᱞᱟ ᱨᱮᱱᱟᱜ ᱡᱟᱦᱟᱸ ᱠᱚᱨᱚ ᱯᱨᱚᱠᱷᱚᱸᱰ ᱚᱱᱛᱚᱨᱜᱚᱛ ᱯᱟᱸᱪᱜᱟᱹᱰᱤᱭᱟᱹ ᱟᱛᱳ ᱛᱮ᱾ ᱟᱨ ᱱᱚᱰᱮ ᱢᱤᱫᱴᱮᱱ ᱟᱵᱚᱨᱮᱱ ᱢᱮᱱᱟᱭ ᱛᱟᱵᱚᱱᱟ ᱥᱚᱢᱟᱡᱽ ᱥᱩᱥᱟᱹᱨᱤᱭᱟᱹ᱾ ᱛᱚ ᱯᱩᱭᱞᱩ ᱫᱚ ᱩᱯᱨᱩᱢ ᱵᱚᱱ ᱵᱟᱲᱟᱭᱟ, ᱩᱯᱨᱩᱢ ᱛᱷᱚᱲᱟ ᱞᱟᱹᱭ ᱛᱟᱠᱚ ᱛᱟᱵᱚᱱ᱾ ᱤᱧᱟᱹᱜ ᱩᱯᱨᱩᱢ ᱫᱚ ᱥᱩᱥᱤᱞ ᱠᱩᱢᱟᱨ ᱴᱩᱰᱩ, ᱟᱛᱳ ᱫᱚ ᱯᱟᱸᱪᱜᱟᱹᱰᱤᱭᱟᱹ, ᱯᱨᱚᱠᱷᱚᱸᱰ ᱫᱚ ᱠᱚᱨᱚ᱾ ᱟᱨ ᱜᱟᱛᱮ ᱠᱚ ᱟᱸᱡᱚᱢ ᱧᱟᱢ ᱠᱟᱱᱟ ᱡᱟᱦᱟᱸᱭ ᱟᱵᱚ ᱥᱟᱶᱛᱮ ᱢᱮᱱᱟᱭ ᱛᱟᱵᱚᱱᱟ, ᱛᱚ ᱱᱩᱭ ᱟᱭᱟᱜ ᱡᱚᱠᱷᱚᱱ ᱟᱵᱚ ᱠᱚ ᱮᱡᱽ ᱨᱮ ᱛᱟᱦᱮᱸ ᱠᱟᱱᱟᱭ, ᱱᱚᱣᱟ ᱱᱚᱝᱠᱟᱱ ᱮᱡᱽ ᱨᱮ, ᱩᱱ ᱚᱠᱛᱚ ᱱᱩᱭ ᱟᱹᱰᱤ ᱢᱟᱨᱟᱝ ᱯᱷᱩᱴᱵᱚᱞᱟᱨ ᱮ ᱛᱟᱦᱮᱸ ᱠᱟᱱᱟ᱾ ᱟᱨ ᱚᱱᱟ ᱚᱠᱛᱚ ᱚᱱᱟ ᱡᱟᱢᱛᱟᱲᱟ ᱮᱞᱟᱠᱟ ᱥᱮ ᱡᱟᱢᱛᱟᱲᱟ ᱟᱲᱮ ᱯᱟᱥᱮ ᱥᱮ ᱫᱮᱣᱜᱷᱚᱨ ᱠᱚᱨᱮ ᱫᱚ ᱟᱹᱰᱤ ᱜᱮ ᱯᱚᱯᱩᱞᱟᱨ ᱞᱮ ᱛᱟᱦᱮᱸ ᱠᱟᱱᱟ ᱯᱷᱩᱴᱵᱚᱞ ᱠᱷᱮᱞ ᱞᱮᱠᱟᱛᱮ, ᱯᱷᱩᱴᱵᱚᱞ ᱠᱷᱮᱞᱳᱰ ᱠᱟᱱ ᱛᱟᱦᱮᱱᱟᱭ᱾ ᱟᱨ ᱟᱹᱰᱤ ᱜᱟᱱ ᱦᱚᱲ ᱠᱚ ᱞᱟᱹᱭ ᱵᱟᱲᱟ ᱠᱟᱫᱟ, ᱱᱚᱝᱠᱟ ᱟᱸᱡᱚᱢ ᱵᱟᱲᱟ ᱠᱟᱫᱟᱞᱮ ᱠᱤ ᱱᱩᱭ ᱤᱱᱥᱯᱟᱭᱟᱨ ᱠᱟᱛᱮ ᱱᱩᱭ ᱜᱮ ᱪᱮᱫ ᱟᱠᱟᱫ ᱞᱮᱭᱟ, ᱱᱚᱜᱼᱚ ᱱᱚᱝᱠᱟ ᱠᱚ ᱞᱟᱹᱭ ᱵᱟᱲᱟᱭᱮᱫ ᱛᱟᱦᱮᱱᱟ᱾ ᱟᱪᱪᱷᱟ, ᱢᱳᱴᱤᱵᱷᱮᱥᱚᱱ ᱞᱮᱠᱟᱛᱮ ᱛᱷᱚᱲᱟ ᱟᱯᱱᱟᱨ ᱟᱢᱟᱜ ᱞᱟᱹᱭ ᱛᱟᱵᱚᱱ ᱢᱮ ᱛᱷᱚᱲᱟ, ᱪᱮᱫ ᱞᱮᱠᱟ ᱟᱢᱟᱜ ᱡᱟᱵ ᱥᱴᱩᱰᱮᱱᱴ ᱞᱟᱭᱤᱯᱷ ᱨᱮᱢ ᱛᱟᱦᱮᱸ ᱠᱟᱱᱟ, ᱪᱮᱫ ᱞᱮᱠᱟ ᱠᱷᱮᱞᱳᱰ ᱫᱚ ᱪᱮᱫ ᱞᱮᱠᱟᱢ ᱦᱟᱛᱟᱣ ᱞᱮᱜᱼᱟ ᱞᱟᱭᱤᱯᱷ ᱨᱮ, ᱥᱮ ᱪᱮᱫ ᱪᱮᱫ ᱱᱚᱣᱟ ᱩᱯᱞᱚᱵᱽᱫᱷᱤ ᱠᱚᱢ ᱧᱟᱢ ᱞᱮᱜᱼᱟ? ᱩᱯᱞᱚᱵᱽᱫᱷᱤ ᱫᱚ ᱱᱚᱝᱠᱟ ᱠᱟᱱᱟ, ᱤᱧ ᱫᱚ ᱯᱷᱩᱴᱵᱚᱞ ᱮᱱᱮᱡ ᱢᱟ ᱡᱟᱧ ᱮᱱᱮᱡ ᱞᱮᱱ ᱜᱮ, ᱯᱷᱩᱴᱵᱚᱞ ᱮᱱᱮᱡ ᱫᱚ ᱟᱛᱳ ᱜᱟᱶᱛᱟ ᱨᱮ ᱛᱟᱦᱮᱸ ᱛᱟᱦᱮᱸ ᱛᱮ ᱛᱷᱚᱲᱟ ᱜᱟᱱ ᱪᱮᱫ ᱠᱮᱫ ᱛᱮ, ᱪᱮᱫ ᱠᱮᱫ ᱛᱮ ᱟᱫᱚ ᱞᱟᱦᱟ ᱥᱮᱫ ᱤᱧ ᱪᱟᱞᱟᱣᱮᱱ ᱛᱮ ᱴᱷᱤᱠ ᱴᱷᱟᱠ ᱮᱱᱟ᱾ ᱤᱥᱠᱮ ᱵᱟᱫ ᱡᱚᱠᱷᱚᱱ ᱠᱚᱞᱮᱡᱽ ᱨᱮᱧ ᱵᱷᱚᱨᱛᱤᱭᱮᱱᱟ, ᱩᱱ ᱨᱮᱫᱚ SP college ᱨᱮ NCCᱧ ᱦᱟᱛᱟᱣ ᱞᱮᱫᱟ᱾ NCC ᱨᱮ, ᱚᱱᱟ ᱨᱮᱫᱚ NCC ᱫᱚ ᱴᱨᱮᱱᱤᱝ ᱢᱮᱭᱟᱭ᱾ ᱴᱨᱮᱱᱤᱝ ᱯᱷᱟᱥᱴ ᱫᱚ ᱟᱞᱮ ᱫᱚ ᱫᱮᱣᱜᱷᱚᱨ ᱨᱤᱠᱷᱤᱭᱟ ᱨᱮ ᱦᱩᱭ ᱞᱮᱱ ᱛᱟᱞᱮᱭᱟ᱾ ᱤᱱᱟᱹ ᱫᱚᱥᱟᱨ ᱫᱚᱢ ᱦᱩᱭ ᱞᱮᱱ ᱛᱟᱞᱮᱭᱟ ᱦᱟᱱᱟ ᱢᱟᱱᱫᱟᱨ ᱵᱩᱨᱩ, ᱵᱚᱸᱥᱤ᱾ ᱩᱱ ᱫᱚ ᱵᱤᱦᱟᱨ ᱜᱮ ᱛᱟᱦᱮᱸ ᱠᱟᱱᱟ ᱛᱚ, ᱡᱷᱟᱲᱠᱷᱚᱸᱰ ᱛᱚ ᱟᱞᱟᱜᱽ ᱫᱚ ᱵᱟᱝ ᱛᱟᱦᱮᱸ ᱠᱟᱱᱟ᱾ ᱦᱮᱸ, ᱢᱟᱱᱫᱟᱨ ᱵᱩᱨᱩ, ᱤᱱᱟᱹ ᱠᱟᱛᱮ ᱚᱱᱟ ᱜᱟᱭᱟ ᱨᱮ ᱦᱩᱭᱮᱱ ᱛᱟᱞᱮᱭᱟ᱾ ᱴᱨᱮᱱᱤᱝ ᱦᱩᱭᱮᱱ ᱛᱟᱞᱮᱭᱟ᱾ ᱤᱱᱟᱹ ᱠᱟᱛᱮ ᱯᱩᱨᱟᱹ ᱵᱤᱦᱟᱨ ᱨᱮ ᱠᱚᱢᱯᱤᱴᱤᱥᱚᱱ ᱛᱟᱦᱮᱸ ᱠᱟᱱᱟ ᱛᱚ, ᱡᱮᱭᱥᱮ ᱠᱤ ᱵᱤᱦᱟᱨ ᱨᱮ ᱜᱨᱩᱯ ᱨᱮ ᱛᱟᱦᱮᱸ ᱠᱟᱱ ᱛᱟᱞᱮᱭᱟ, ᱜᱟᱭᱟ ᱛᱟᱦᱮᱸ ᱠᱟᱱᱟ, ᱢᱩᱡᱟᱯᱯᱷᱚᱨᱯᱩᱨ ᱛᱟᱦᱮᱸ ᱠᱟᱱᱟ, ᱯᱟᱴᱱᱟ ᱛᱟᱦᱮᱸ ᱠᱟᱱᱟ, ᱵᱷᱟᱜᱚᱞᱯᱩᱨ, ᱤᱧ ᱫᱚ ᱵᱷᱟᱜᱚᱞᱯᱩᱨ ᱜᱨᱩᱯ 2/23 ᱵᱟᱴᱟᱞᱤᱭᱚᱱ ᱨᱤᱧ ᱛᱟᱦᱮᱸ ᱠᱟᱱᱟ᱾ ᱟᱫᱚ ᱚᱸᱰᱮ ᱠᱷᱚᱱ ᱠᱚᱢᱯᱤᱴᱤᱥᱚᱱ, ᱵᱤᱦᱟᱨ ᱨᱮ ᱠᱚᱢᱯᱤᱴᱤᱥᱚᱱ ᱦᱟᱱᱛᱮ NCC ᱨᱮᱭᱟᱜ ᱱᱟᱢᱠᱩᱢ ᱨᱮ᱾ ᱱᱟᱢᱠᱩᱢ ᱨᱮ ᱱᱤᱛᱚᱜ ᱜᱚᱴᱟ ᱠᱚ ᱯᱮᱨᱮᱡ, ᱚᱲᱟᱜ ᱯᱮᱨᱮᱡ, ᱩᱱᱠᱩ ᱚᱲᱟᱜ ᱜᱮ ᱵᱟᱝ ᱛᱟᱦᱮᱸ ᱠᱟᱱᱟ᱾ ᱟᱫᱚ ᱚᱸᱰᱮ ᱜᱮ ᱯᱷᱟᱥᱴ, ᱢᱟᱱᱮ ᱯᱨᱚᱛᱷᱚᱢ ᱚᱸᱰᱮ ᱜᱮ ᱯᱷᱟᱥᱴ ᱫᱟᱹᱧ ᱤᱧ NCC ᱨᱮ᱾ ᱚ, ᱚᱱᱟ ᱨᱮᱜᱮ ᱵᱟᱝ? ᱦᱮᱸ, ᱚᱸᱰᱮᱧ ᱯᱷᱟᱥᱴ ᱠᱮᱫᱟ᱾ ᱯᱷᱟᱥᱴ ᱠᱟᱛᱮ ᱤᱱᱟᱹ ᱠᱟᱛᱮ ᱫᱚ ᱟᱨᱦᱚᱸ ᱥᱤᱞᱮᱠᱥᱚᱱ ᱦᱩᱭᱱᱟ, ᱟᱨᱦᱚᱸ ᱵᱟᱦᱟᱨ ᱞᱟᱦᱟ ᱛᱮᱠᱚ ᱠᱳᱞ ᱠᱮᱫ ᱞᱮᱭᱟ᱾ ᱦᱟᱱᱛᱮ ᱟᱨᱦᱚᱸ ᱪᱟᱞᱟᱣ ᱦᱩᱭᱱᱟ ᱫᱤᱞᱞᱤ᱾ ᱚ, ᱫᱤᱞᱞᱤ᱾ ᱫᱤᱞᱞᱤ ᱪᱟᱞᱟᱣ ᱦᱩᱭᱱᱟ, ᱫᱤᱞᱞᱤ ᱨᱮ ᱚᱸᱰᱮ ᱟᱨᱦᱚᱸ ᱠᱚᱢᱯᱤᱴᱤᱥᱚᱱ ᱦᱩᱭᱮᱱ ᱛᱟᱞᱮᱭᱟ᱾ ᱚᱸᱰᱮ ᱦᱚᱸ ᱯᱩᱨᱟᱹ ᱵᱷᱟᱨᱚᱛ ᱨᱮᱱ, ᱯᱩᱨᱟᱹ ᱵᱷᱟᱨᱚᱛ ᱨᱮᱱ ᱠᱚ ᱛᱟᱦᱮᱸ ᱠᱟᱱᱟ 20ᱴᱤ ᱠᱟᱛᱮ ᱠᱚᱲᱟ ᱜᱤᱫᱽᱨᱟᱹ᱾ ᱛᱤᱱᱟᱹᱜ ᱥᱴᱮᱴ ᱢᱮᱱᱟᱜᱼᱟ, ᱩᱱᱟᱹᱜ ᱥᱴᱮᱴ ᱨᱮᱱ᱾ ᱚᱸᱰᱮ ᱠᱚ, ᱚᱱᱟ ᱞᱟᱦᱟ ᱫᱚ ᱟᱨᱦᱚᱸ ᱴᱨᱮᱠᱤᱝ ᱠᱚ ᱤᱫᱤ ᱞᱮᱫ ᱞᱮᱭᱟ ᱦᱤᱢᱟᱞᱚᱭ ᱵᱩᱨᱩ ᱛᱮ᱾ ᱴᱨᱮᱠᱤᱝ ᱪᱟᱞᱟᱣ, ᱦᱮᱸ, ᱴᱨᱮᱠᱤᱝ ᱪᱟᱞᱟᱣ ᱞᱮᱱᱟ᱾ ᱦᱮᱸ᱾ ᱚᱸᱰᱮ 28 ᱫᱤᱱ ᱞᱮᱠᱟ ᱵᱚᱨᱚᱯᱷ ᱨᱮ᱾ ᱵᱚᱨᱚᱯᱷ ᱨᱮᱠᱚ ᱤᱭᱟᱹ ᱦᱚᱪᱚ ᱴᱨᱮᱠᱤᱝ ᱛᱟᱦᱮᱸ ᱠᱟᱱᱟ᱾ ᱟᱫᱚ ᱚᱸᱰᱮ ᱠᱷᱚᱱ ᱦᱮᱡ ᱠᱟᱛᱮ ᱫᱤᱞᱞᱤᱧ ᱪᱟᱞᱟᱣᱱᱟ, ᱫᱤᱞᱞᱤ ᱨᱮ ᱠᱚᱢᱯᱤᱴᱤᱥᱚᱱ ᱦᱩᱭᱮᱱ ᱛᱟᱞᱮᱭᱟ᱾ ᱫᱤᱞᱞᱤ ᱠᱚᱢᱯᱤᱴᱤᱥᱚᱱ ᱨᱮ ᱚᱱᱮ ᱠᱚᱢᱯᱤᱴᱤᱥᱚᱱ ᱫᱚ ᱦᱩᱭᱮᱱ ᱛᱤᱧᱟᱹ 89 ᱨᱮ ᱵᱟᱝ ᱫᱚ, 80 ᱵᱟᱹᱧ ᱫᱤᱥᱟᱹᱭᱮᱫᱟ, ᱚᱱᱟ ᱫᱚ 89 ᱨᱮ ᱵᱟᱝ ᱫᱚ, ᱦᱮᱸ᱾ 89 ᱨᱮ ᱠᱚᱢᱯᱤᱴᱤᱥᱚᱱ ᱦᱩᱭᱱᱟ, ᱚᱱᱟ ᱠᱚᱢᱯᱤᱴᱤᱥᱚᱱ ᱚᱸᱰᱮ ᱦᱚᱸ ᱤᱧ ᱜᱮ ᱯᱨᱚᱛᱷᱚᱢ ᱥᱛᱷᱟᱱ ᱤᱧ ᱦᱮᱡ ᱮᱱᱟ᱾ ᱚ, ᱱᱚᱣᱟ ᱨᱮᱱᱟᱜ ᱜᱮ ᱵᱚᱞᱮ ᱡᱟᱦᱟᱸ ᱴᱨᱮᱱᱤᱝ ᱪᱟᱹᱞᱩᱜ ᱠᱟᱱ ᱛᱟᱦᱮᱱᱟ, ᱚᱱᱟ ᱨᱮᱱᱟᱜ ᱜᱮ ᱠᱚᱢᱯᱤᱴᱤᱥᱚᱱ ᱦᱩᱭᱩᱜ ᱠᱟᱱ ᱛᱟᱦᱮᱱᱟ᱾ ᱡᱮᱭᱥᱮ ᱠᱤ ᱱᱚᱣᱟ ᱴᱨᱮᱱᱤᱝ ᱛᱟᱦᱮᱸ ᱠᱟᱱᱟ ᱵᱮᱱᱮᱴ ᱯᱷᱟᱭᱴᱤᱝ, ᱵᱮᱱᱮᱴ ᱯᱷᱟᱭᱴᱤᱝ ᱨᱮᱱᱟᱜ ᱴᱨᱮᱱᱤᱝ ᱛᱟᱦᱮᱸ ᱠᱟᱱᱟ᱾ ᱚᱱᱟ ᱨᱮᱫᱚ ᱵᱚᱞᱮ ᱜᱩᱞᱤ ᱪᱟᱵᱟ ᱠᱟᱛᱮ ᱪᱮᱫ ᱞᱮᱠᱟ ᱵᱮᱱᱮᱴ ᱯᱷᱟᱭᱴᱤᱝ, ᱪᱮᱫ ᱞᱮᱠᱟ ᱫᱩᱥᱢᱚᱱᱮᱢ ᱜᱚᱡᱮᱭᱟ᱾ ᱟᱪᱪᱷᱟ, ᱟᱪᱪᱷᱟ᱾ ᱦᱮᱸ, ᱟᱫᱚ ᱚᱱᱟ ᱨᱮ ᱡᱮᱭᱥᱮ ᱠᱤ ᱛᱟᱦᱮᱸ ᱠᱟᱱᱟ ᱢᱤᱫᱴᱟᱝ, ᱤᱧ ᱛᱟᱦᱮᱸ ᱠᱟᱱᱟ ᱢᱤᱫᱴᱟᱝ ᱛᱟᱢᱤᱞᱱᱟᱰᱩ ᱨᱮᱱ ᱥᱮᱠᱮᱱᱰ ᱮ ᱛᱟᱦᱮᱸ ᱠᱟᱱᱟ ᱠᱚᱲᱟ, ᱟᱨ ᱢᱤᱫᱴᱟᱝ ᱤᱭᱟᱹ ᱩᱲᱤᱥᱥᱟ ᱨᱮᱱ ᱛᱷᱟᱨᱰ ᱞᱮᱫᱟᱭ᱾ ᱯᱮᱭᱟ ᱥᱤᱞᱮᱠᱥᱚᱱ ᱞᱮᱱᱟ ᱱᱚᱣᱟ ᱨᱮ᱾ ᱛᱚ ᱚᱱᱟᱨᱮ ᱮᱣᱟᱨᱰ ᱞᱮᱠᱟ ᱠᱚ ᱮᱢᱟ ᱯᱮ ᱠᱟᱱ ᱛᱟᱦᱮᱱᱟ? ᱦᱮᱸ, ᱮᱣᱟᱨᱰ ᱠᱚ ᱮᱢᱟᱜ ᱛᱟᱦᱮᱱᱟ, ᱚᱸᱰᱮ ᱜᱳᱞᱰ ᱢᱮᱰᱮᱞ ᱠᱚ ᱮᱢᱟᱜ ᱞᱮᱭᱟ᱾ ᱛᱚ ᱵᱟᱲᱟᱭ ᱥᱟᱱᱟᱧᱟ ᱠᱤ ᱡᱮᱭᱥᱮ ᱠᱤ ᱱᱤᱛᱚᱜ ᱨᱮᱱ ᱭᱩᱣᱟ ᱯᱷᱩᱴᱵᱚᱞ ᱠᱷᱮᱞ ᱪᱮᱫ ᱞᱮᱠᱟ ᱠᱚ ᱧᱮᱞᱮᱫ ᱠᱟᱱᱟ, ᱪᱮᱫ ᱞᱮᱠᱟ ᱫᱨᱤᱥᱴᱤ ᱛᱮ ᱠᱤ ᱥᱮ ᱠᱤ ᱵᱤᱜᱽᱲᱟᱹᱣ ᱤᱫᱤᱜ ᱠᱟᱱᱟ ᱠᱚ ᱥᱮ ᱪᱮᱫ ᱞᱮᱠᱟ ᱠᱤ ᱡᱮᱢᱚᱱ ᱡᱮ ᱠᱟᱹᱴᱤᱡ ᱠᱟᱹᱴᱤᱡ ᱜᱮᱢ ᱨᱮ ᱜᱟᱛᱮ ᱠᱟᱛᱮ ᱦᱟᱺᱰᱤ ᱧᱩ ᱵᱩᱞ ᱞᱟᱹᱜᱤᱫ ᱠᱚ ᱠᱷᱮᱞᱳᱜ ᱠᱟᱱᱟ ᱥᱮ ᱪᱮᱫ ᱞᱟᱹᱜᱤᱫ ᱛᱮ, ᱪᱮᱫ ᱞᱮᱠᱟ ᱥᱟᱹᱦᱤ ᱢᱟᱭᱱᱮ ᱨᱮ ᱠᱷᱮᱞ ᱫᱚ ᱪᱮᱫ ᱞᱮᱠᱟ ᱠᱷᱮᱞᱳᱜ ᱪᱟᱭ, ᱟᱨ ᱟᱯᱮ ᱠᱚᱯᱮ ᱛᱟᱦᱮᱸ ᱠᱟᱱᱟ ᱩᱱ ᱡᱚᱠᱷᱟᱱ ᱟᱯᱮᱭᱟᱜ ᱡᱩᱱᱩᱱ ᱪᱮᱫ ᱞᱮᱠᱟ ᱛᱟᱦᱮᱸ ᱠᱟᱱᱟ ᱯᱷᱩᱴᱵᱚᱞ? ᱟᱨ ᱩᱱ ᱡᱚᱠᱷᱟᱡ ᱟᱞᱮ ᱛᱟᱠ ᱮᱱᱮᱡ ᱨᱮᱫᱚ ᱟᱹᱰᱤ ᱟᱸᱴ ᱵᱚᱞᱮ 1 ᱰᱮ ᱦᱚᱸ ᱛᱟᱦᱮᱸ ᱠᱟᱱᱟ, 3 ᱰᱮ ᱛᱟᱦᱮᱸ ᱠᱟᱱᱟ, 2 ᱰᱮ ᱛᱟᱦᱮᱸ ᱠᱟᱱᱟ, 3 ᱫᱤᱱ, 2 ᱫᱤᱱ, 5 ᱫᱤᱱ ᱚᱱᱠᱟ ᱦᱚᱸ ᱛᱟᱦᱮᱱ ᱠᱟᱱ ᱛᱟᱦᱮᱸ ᱠᱟᱱᱟ᱾ ᱟᱞᱮ ᱫᱚ ᱩᱱ ᱛᱟᱠ ᱫᱚ ᱦᱟᱺᱰᱤ ᱯᱟᱹᱣᱨᱟᱹ ᱫᱚ ᱵᱟᱞᱮ ᱧᱩᱭᱮᱫ ᱛᱟᱦᱮᱱᱟ᱾ ᱟᱨ ᱤᱧ ᱫᱚ ᱡᱟᱹᱥᱛᱤ ᱫᱟᱠᱟ ᱯᱩᱨᱟᱹᱧ ᱡᱚᱢᱮᱫ ᱛᱟᱦᱮᱱᱟ, ᱰᱷᱮᱨ ᱰᱷᱮᱨ ᱫᱟᱠᱟᱧ ᱡᱚᱢᱮᱫ ᱛᱟᱦᱮᱱᱟ, ᱛᱷᱚᱲᱟ ᱛᱷᱚᱲᱟ ᱫᱟᱠᱟ ᱫᱚ ᱵᱟᱝ᱾ ᱟᱨ ᱡᱟᱦᱟᱸ ᱨᱮᱜᱮ ᱪᱟᱞᱟᱜ ᱟᱞᱮ, ᱟᱞᱮ ᱡᱤᱛᱟᱹᱣ ᱠᱟᱛᱮ ᱜᱮᱞᱮ ᱦᱤᱡᱩᱜᱼᱟ᱾ ᱟᱨ ᱱᱚᱛᱮ ᱦᱚᱸ ᱜᱚᱴᱟ, ᱦᱟᱱᱛᱮ ᱫᱷᱟᱱᱵᱟᱫᱽ ᱱᱟᱠᱷᱟ ᱦᱚᱸ ᱪᱟᱞᱟᱣ ᱠᱟᱱᱟ, ᱡᱟᱢᱛᱟᱲᱟ ᱱᱟᱠᱷᱟ ᱦᱚᱸ, ᱦᱟᱱᱛᱮ ᱫᱩᱨᱜᱟᱯᱩᱨ ᱱᱟᱠᱷᱟ, ᱚᱱᱛᱮ ᱵᱮᱝᱜᱚᱞ ᱱᱟᱠᱷᱟ, ᱱᱟᱛᱮ ᱫᱩᱢᱠᱟᱹ ᱥᱮᱫ, ᱱᱟᱛᱮ ᱫᱮᱣᱜᱷᱚᱨ, ᱱᱟᱛᱮ ᱜᱤᱨᱤᱰᱤ, ᱢᱟᱱᱮ ᱯᱨᱟᱭ ᱡᱟᱭᱜᱟ ᱫᱟᱬᱟ ᱦᱩᱭ ᱠᱟᱱᱟ᱾ ᱚᱱᱟ ᱛᱟᱠ ᱫᱚ ᱟᱹᱰᱤ ᱟᱸᱴ ᱯᱷᱩᱴᱵᱚᱞ ᱮᱱᱮᱡ ᱠᱟᱱ ᱛᱟᱦᱮᱱᱟᱹᱧ᱾ ᱚᱱᱟ, ᱢᱟᱱᱮ ᱤᱧ ᱮᱱᱮᱡ ᱠᱟᱱᱟ ᱢᱚᱴᱟᱢᱩᱴᱤ ᱮᱦᱚᱵ ᱨᱮ, ᱢᱟᱱᱮ 80 ᱠᱷᱚᱡ ᱞᱮᱠᱟᱧ ᱮᱦᱚᱵ ᱮᱱᱮᱡ ᱠᱟᱱᱟ᱾ 80, 1980 ᱠᱷᱚᱱ᱾ 80 ᱠᱷᱚᱡ ᱞᱮᱠᱟ ᱚᱱᱛᱮ ᱢᱚᱴᱟᱢᱩᱴᱤ 95 ᱦᱟᱹᱵᱤᱡ᱾ ᱟᱪᱪᱷᱟ, ᱩᱱ ᱡᱚᱠᱷᱟᱱ ᱦᱚᱸ ᱱᱚᱝᱠᱟ ᱜᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱ ᱛᱟᱦᱮᱱ ᱜᱮᱭᱟ? ᱱᱚᱝᱠᱟ ᱫᱚ ᱵᱟᱝ ᱦᱩᱭᱩᱜ ᱠᱟᱱ ᱛᱟᱦᱮᱱᱟ, ᱞᱮᱠᱤᱱ ᱡᱟᱦᱟᱸ ᱡᱟᱦᱟᱸ ᱦᱩᱭᱩᱜ ᱠᱟᱱ ᱛᱟᱦᱮᱱᱟ, ᱩᱱ ᱡᱚᱠᱷᱚᱱ ᱥᱤᱞᱰ ᱠᱚ ᱫᱚᱦᱚᱭᱮᱫ ᱛᱟᱦᱮᱱᱟ᱾ ᱥᱤᱞᱰ, ᱯᱚᱭᱥᱟ ᱠᱚᱫᱚ ᱵᱟᱝ ᱛᱟᱦᱮᱸ ᱠᱟᱱᱟ, ᱥᱤᱞᱰ ᱛᱟᱦᱮᱸ ᱠᱟᱱᱟ᱾ ᱟᱨ ᱥᱤᱞᱰ ᱫᱚ ᱪᱮᱫ ᱞᱮᱠᱟ ᱵᱚᱞᱮ? ᱥᱤᱞᱰ ᱫᱚ, ᱥᱤᱞᱰ ᱠᱟᱯ ᱠᱚ ᱛᱟᱦᱮᱱᱟ, ᱥᱤᱞᱰ ᱫᱚ ᱥᱮ ᱠᱟᱴ ᱨᱮᱠᱚ ᱫᱚᱦᱚ ᱠᱟᱜᱼᱟ᱾ ᱦᱮᱸ᱾ ᱚᱱᱟ ᱤᱭᱟᱹ, ᱮᱱᱛᱮ ᱪᱟᱸᱫᱤ ᱨᱮᱭᱟᱜ ᱚᱱᱟ ᱤᱭᱟᱹ ᱛᱟᱦᱮᱱᱟ, ᱚᱱᱟ ᱠᱚ ᱮᱢᱚᱜ ᱠᱟᱱ ᱛᱟᱦᱮᱱᱟ᱾ ᱱᱮᱛᱟᱨ ᱫᱚ ᱯᱚᱭᱥᱟ ᱠᱚ ᱮᱢᱚᱜ ᱠᱟᱱ ᱛᱟᱦᱮᱱᱟ, ᱱᱮᱛᱟᱨ ᱥᱩᱠᱨᱤ ᱡᱤᱞ ᱠᱚ ᱮᱢᱚᱜ ᱠᱟᱱᱟ, ᱱᱮᱛᱟᱨ ᱫᱚ ᱥᱤᱢ ᱠᱚ ᱮᱢᱚᱜ ᱠᱟᱱᱟ᱾ ᱟᱨ ᱠᱚᱲᱟ ᱫᱚ ᱱᱚᱣᱟ ᱫᱚᱠᱚ ᱪᱮᱫ ᱪᱤᱠᱟᱹᱫᱟ, ᱥᱤᱢ ᱡᱤᱞ ᱥᱮ ᱡᱟᱦᱟᱱ ᱡᱤᱞ ᱜᱮ ᱮᱢ ᱠᱟᱛᱮ ᱠᱚᱲᱟ ᱫᱚ ᱟᱫᱚ ᱧᱤᱫᱟᱹ ᱫᱚ ᱦᱟᱺᱰᱤ ᱠᱚ ᱧᱩᱭᱟ, ᱡᱤᱞ ᱠᱚ ᱡᱚᱢᱟ, ᱟᱨ ᱚᱱᱟ ᱜᱟᱞᱟᱛ ᱜᱟᱞᱟᱛ ᱠᱚ ᱠᱟᱹᱢᱤᱭᱟ, ᱮᱴᱟᱜ ᱞᱮᱠᱟ ᱠᱚ ᱠᱟᱹᱢᱤᱭᱟ᱾ ᱚᱱᱟᱛᱮ ᱱᱮᱛᱟᱨ ᱠᱚᱲᱟ ᱜᱤᱫᱽᱨᱟᱹ ᱵᱚᱞᱮ ᱥᱴᱮᱢᱤᱱᱟ ᱫᱚ ᱩᱱᱟᱹᱜ ᱫᱚ ᱵᱟᱹᱱᱩᱜ ᱛᱟᱠᱚᱣᱟ, ᱩᱱᱟᱹᱜ ᱢᱚᱡᱽ ᱵᱟᱹᱱᱩᱜ ᱛᱟᱠᱚᱣᱟ᱾ ᱟᱨ ᱥᱴᱮᱢᱤᱱᱟ ᱡᱟᱦᱟᱸᱭ ᱢᱮᱱᱟᱜ ᱛᱟᱭᱟ ᱟᱨ ᱡᱟᱦᱟᱸᱭ ᱯᱷᱩᱴᱵᱚᱞᱮ ᱮᱱᱮᱡ ᱠᱟᱱᱟ, ᱩᱱᱤ ᱫᱚ ᱵᱩᱡᱷᱟᱹᱣ ᱠᱟᱢ, ᱴᱷᱤᱠ ᱡᱟᱭᱜᱟ ᱜᱮ ᱛᱤᱭᱟᱹᱜ ᱮᱫᱟ᱾ ᱟᱨ ᱡᱟᱦᱟᱸᱭ ᱠᱚᱲᱟ ᱜᱤᱫᱽᱨᱟᱹ ᱡᱩᱫᱤ ᱠᱷᱟᱹᱞᱤ ᱮᱱᱮᱡ ᱱᱤᱱᱟᱹᱜ ᱵᱷᱳᱨ, ᱱᱤᱭᱟᱹ ᱮᱞᱟᱠᱟ ᱨᱮ ᱮᱱᱮᱡ ᱨᱮᱱᱟᱜ ᱧᱩᱛᱩᱢ ᱢᱮᱱᱟᱜᱼᱟ, ᱚᱱᱟ ᱫᱚ ᱠᱷᱩᱵ ᱠᱚ ᱥᱤᱢ ᱡᱤᱞ ᱦᱟᱱᱟ ᱱᱟᱣᱟ ᱠᱷᱩᱵ ᱠᱚ ᱡᱚᱢ ᱦᱚᱪᱚᱭᱮᱭᱟ, ᱠᱷᱩᱵ ᱠᱚ ᱟᱥᱮᱱᱮᱭᱟ᱾ ᱟᱨ ᱵᱟᱫᱽ ᱨᱮᱫᱚ ᱪᱟᱵᱟ᱾ ᱴᱷᱤᱠ, ᱚᱞᱚᱜ ᱯᱟᱲᱦᱟᱜ ᱵᱟᱭ ᱛᱮᱭᱟᱨ ᱫᱟᱲᱮᱭᱟᱫᱟ, ᱪᱟᱥᱵᱟᱥ ᱦᱚᱸ ᱵᱟᱭ ᱛᱮᱭᱟᱨ ᱫᱟᱲᱮᱭᱟᱫᱟ, ᱜᱚ ᱵᱟᱵᱟ ᱠᱟᱛᱷᱟ ᱦᱚᱸ ᱵᱟᱭ ᱫᱚᱦᱚ ᱞᱮᱫᱟ, ᱟᱫᱚ ᱩᱱᱤ ᱫᱚ ᱵᱮᱠᱟᱨ ᱮᱱᱟ ᱠᱚᱲᱟ ᱜᱤᱫᱽᱨᱟᱹ᱾ ᱟᱪᱪᱷᱟ, ᱡᱩᱫᱤ ᱠᱷᱮᱞ ᱪᱷᱮᱛᱨᱚ ᱨᱮ ᱟᱯᱱᱟ ᱠᱮᱨᱤᱭᱟᱨ ᱡᱩᱫᱤ ᱵᱮᱱᱟᱣ ᱵᱚᱱ ᱢᱮᱱᱟ, ᱛᱚ ᱪᱮᱫ ᱞᱮᱠᱟ ᱠᱷᱮᱞᱳᱜ ᱪᱟᱹᱭ? ᱧᱮᱞ ᱢᱮ, ᱠᱷᱮᱞ ᱪᱷᱮᱛᱨᱚ ᱨᱮ ᱠᱮᱨᱤᱭᱟᱨ ᱢᱮᱱᱟᱜ ᱠᱷᱟᱱ, ᱧᱮᱞ ᱢᱮ, ᱟᱢ ᱫᱚ ᱠᱷᱮᱞ ᱪᱷᱮᱛᱨᱚ ᱫᱚ ᱠᱳᱪᱤᱝ ᱦᱚᱸ ᱟᱹᱰᱤ ᱡᱟᱹᱨᱩᱲ ᱜᱮᱭᱟ ᱯᱷᱩᱴᱵᱚᱞ ᱨᱮ᱾ ᱠᱳᱪᱤᱝ ᱟᱢ, ᱯᱨᱮᱠᱴᱤᱥᱟᱢ᱾ ᱱᱮᱛᱟᱨ ᱫᱚ ᱦᱟᱭ ᱡᱟᱢᱯ ᱢᱮᱱᱟᱜᱼᱟ, ᱞᱚᱝ ᱡᱟᱢᱯ ᱢᱮᱱᱟᱜᱼᱟ, ᱤᱱᱟᱹ ᱠᱟᱛᱮ ᱱᱚᱣᱟ ᱵᱟᱵᱮᱨ ᱛᱮᱠᱚ ᱫᱚᱱ, ᱪᱮᱫ ᱠᱚ ᱢᱮᱛᱟᱜᱼᱟ? ᱛᱚ ᱦᱤᱲᱤᱧ ᱪᱟᱵᱟᱭᱮᱫ ᱠᱟᱱᱟ ᱥᱮ ᱵᱟᱹᱧ ᱫᱤᱥᱟᱹᱭᱮᱫᱟ ᱥᱮ᱾ ᱚᱱᱟ ᱠᱚ ᱟᱹᱰᱤ ᱟᱸᱴ ᱢᱮᱦᱱᱚᱛ ᱦᱩᱭᱩᱜᱼᱟ, ᱛᱚᱵᱮ ᱟᱹᱱᱤᱡ ᱜᱮ ᱤᱭᱟᱹ ᱫᱟᱲᱮᱭᱟᱜᱼᱟ᱾ ᱠᱟᱨ ᱠᱟᱛᱷᱟ ᱠᱟᱱᱟ, ᱟᱢ ᱟᱵᱚ ᱦᱚᱲ ᱦᱚᱯᱚᱱ ᱟᱭᱢᱟ ᱡᱟᱭᱜᱟᱧ ᱧᱮᱞᱮᱫ ᱠᱚᱣᱟ, ᱦᱟᱱᱛᱮ ᱱᱟᱛᱮ ᱯᱨᱮᱠᱴᱤᱥ ᱫᱚ ᱵᱟᱠᱚ ᱯᱨᱮᱠᱴᱤᱥ ᱮᱫᱟ᱾ ᱱᱤᱛᱚᱜ ᱧᱮᱞ ᱠᱚᱢ, ᱡᱟᱦᱟᱸᱭ ᱠᱚ ᱮᱱᱮᱡ ᱠᱟᱱᱟ, ᱩᱱᱠᱩ ᱠᱷᱟᱹᱞᱤ ᱦᱳᱲᱳ ᱨᱚᱦᱚᱭ ᱨᱟᱠᱟᱵ ᱠᱟᱛᱮ ᱟᱫᱚ ᱵᱚᱞ ᱮᱱᱮᱡ, ᱵᱚᱞ ᱮᱱᱮᱡ ᱪᱟᱞᱟᱣ ᱮᱱᱟ, ᱟᱨ ᱚᱸᱰᱮ ᱦᱟᱺᱰᱤ ᱧᱩᱭᱟ᱾ ᱩᱱ ᱡᱚᱠᱷᱚᱱ ᱠᱷᱮᱞ ᱠᱚᱨᱮ ᱫᱚ, ᱠᱚᱢᱯᱤᱴᱤᱥᱚᱱ ᱠᱚᱨᱮ ᱫᱚ ᱦᱟᱺᱰᱤ ᱫᱚᱠᱟᱱ ᱠᱚᱫᱚ ᱵᱟᱝ ᱛᱟᱦᱮᱸ ᱠᱟᱱ ᱛᱟᱦᱮᱸᱫ? ᱚᱸᱰᱮ ᱦᱟᱺᱰᱤ ᱯᱟᱹᱣᱨᱟᱹ ᱵᱟᱝ ᱛᱟᱦᱮᱸ ᱠᱟᱱᱟ᱾ ᱫᱩᱢᱠᱟᱹ ᱨᱮᱦᱚᱸ, ᱱᱚᱣᱟ ᱫᱩᱢᱠᱟᱹ ᱨᱮᱦᱚᱸ ᱵᱟᱝ ᱛᱟᱦᱮᱸ ᱠᱟᱱᱟ᱾ ᱫᱩᱢᱠᱟᱹ ᱱᱟᱠᱷᱟ ᱨᱮ ᱚᱸᱰᱮ ᱢᱤᱫ ᱴᱷᱮᱡ ᱜᱮ ᱦᱟᱺᱰᱤ ᱫᱚᱠᱟᱱᱤᱧ ᱫᱤᱥᱟᱹᱭᱟ ᱤᱧ ᱛᱟᱦᱮᱸ ᱠᱟᱱᱟ᱾ ᱟᱨ ᱵᱟᱠᱷᱟᱡ ᱜᱚᱴᱟ ᱜᱮ ᱱᱚᱸᱰᱮ ᱦᱚᱸ ᱵᱟᱹᱧ ᱧᱮᱞ ᱟᱠᱟᱫ ᱛᱟᱦᱮᱱᱟ ᱦᱟᱺᱰᱤ ᱫᱚᱠᱟᱱ ᱛᱟᱦᱮᱸ ᱠᱟᱱᱟ᱾ ᱟᱨ ᱱᱮᱛᱟᱨ ᱜᱚᱴᱟ ᱵᱟᱥ ᱥᱴᱮᱱᱰ, ᱜᱚᱴᱟ ᱵᱟᱡᱟᱨ ᱠᱚᱨᱮ, ᱜᱚᱴᱟ ᱟᱛᱳ ᱟᱛᱳ ᱟᱨ ᱜᱚᱴᱟ ᱦᱟᱹᱴᱤ ᱦᱟᱹᱴᱤ ᱠᱚ ᱫᱚᱠᱟᱱ ᱫᱟ ᱦᱟᱺᱰᱤ᱾ ᱛᱚ ᱦᱟᱺᱰᱤ ᱡᱮᱥᱮ ᱠᱚ ᱪᱟᱞᱟᱜ ᱠᱟᱱᱟ, ᱱᱚᱣᱟ ᱨᱮᱢᱟ ᱠᱷᱮᱞ ᱢᱟ ᱵᱤᱜᱽᱲᱟᱹᱜ ᱠᱟᱱ ᱛᱟᱠᱚ ᱜᱮ, ᱠᱤ ᱡᱟᱦᱟᱸ ᱥᱴᱮᱢᱤᱱᱟ ᱚᱱᱟ ᱢᱟ ᱵᱟᱝ ᱛᱟᱦᱮᱸ ᱠᱟᱱ ᱜᱮ᱾ ᱟᱨ ᱚᱱᱟᱛᱮ ᱟᱵᱚᱣᱟᱜ ᱥᱚᱢᱟᱡᱽ ᱦᱚᱸ ᱵᱟᱹᱲᱤᱡᱚᱜ ᱠᱟᱱᱟ᱾ ᱟᱯᱱᱟᱨ ᱥᱚᱢᱟᱡᱽ ᱦᱚᱸ ᱵᱟᱹᱲᱤᱡᱚᱜ ᱠᱟᱱᱟ᱾ ᱡᱟᱦᱟᱸᱭ ᱦᱟᱺᱰᱤ ᱧᱩᱭᱟ, ᱩᱱᱤ ᱜᱷᱟᱨᱚᱸᱡᱽ ᱫᱚ ᱵᱟᱹᱲᱤᱡᱚᱜ ᱛᱟᱭ ᱜᱮᱭᱟ᱾ ᱥᱟᱯᱷᱟᱧ ᱞᱟᱹᱭᱟᱢ ᱠᱟᱱᱟ᱾ ᱟᱨ ᱦᱟᱺᱰᱤ ᱵᱟᱭ ᱧᱩᱭᱟ, ᱩᱱᱤ ᱫᱚ ᱵᱚᱞᱮ ᱡᱟᱦᱟᱸ ᱟᱲᱟᱜ ᱥᱟᱠᱟᱢᱮ ᱡᱚᱢ ᱨᱮᱦᱚᱸ, ᱮᱱᱦᱚᱸ ᱢᱚᱡᱽ ᱛᱮ ᱥᱟᱱᱛᱤ ᱛᱮ ᱛᱟᱦᱮᱱᱟ᱾ ᱟᱨ ᱱᱚᱣᱟ ᱨᱮ ᱢᱤᱫᱴᱮᱱ, ᱡᱮᱭᱥᱮ ᱡᱟᱦᱟᱸᱭ ᱠᱷᱮᱞᱳᱜ ᱠᱟᱱᱟᱭ ᱱᱚᱝᱠᱟ, ᱢᱚᱛᱞᱚᱵ ᱱᱟᱢ ᱧᱩᱛᱩᱢ ᱨᱮᱱᱟᱜ ᱠᱷᱮᱞᱳᱜ, ᱵᱟᱹᱠᱤ ᱯᱩᱨᱟᱹ ᱠᱮᱨᱤᱭᱟᱨ ᱦᱚᱸ ᱵᱟᱹᱲᱤᱡᱚᱜ ᱠᱟᱱ ᱛᱟᱭᱟ, ᱠᱷᱮᱞ ᱨᱮ ᱴᱟᱭᱤᱢ ᱮᱢ ᱠᱟᱛᱮ ᱚᱞᱚᱜ ᱯᱟᱲᱦᱟᱣ ᱵᱟᱭ ᱫᱟᱲᱮᱭᱟᱜ ᱠᱟᱱᱟᱭ᱾ ᱵᱤᱞᱠᱩᱞ, ᱵᱤᱞᱠᱩᱞ᱾ ᱱᱤᱛᱚᱜ ᱭᱩᱣᱟ ᱠᱚ ᱞᱟᱹᱜᱤᱫ ᱠᱩᱪ ᱠᱟᱛᱷᱟ ᱞᱟᱹᱭ ᱢᱮ ᱠᱤ ᱱᱤᱛᱚᱜ ᱪᱮᱫ ᱞᱮᱠᱟ ᱠᱚ ᱵᱤᱜᱽᱲᱟᱹᱣ ᱤᱫᱤᱜ ᱠᱟᱱᱟ ᱟᱨ ᱪᱮᱫ ᱠᱚ ᱫᱷᱮᱭᱟᱱ ᱮᱢ ᱞᱟᱹᱠᱛᱤ ᱠᱟᱱᱟ? ᱠᱚᱲᱟ ᱜᱤᱫᱽᱨᱟᱹ ᱛᱮ ᱟᱸᱡᱚᱢ ᱢᱟᱠᱚ ᱟᱸᱡᱚᱢᱟ ᱵᱮᱴᱟ, ᱟᱸᱡᱚᱢ ᱠᱚ ᱵᱟᱠᱚ ᱟᱸᱡᱚᱢᱟ᱾ ᱱᱟᱣᱟ ᱱᱟᱣᱟ ᱠᱚᱲᱟ ᱫᱚ ये सब क्या सुनेंगे? ये सब पुराने बात को सुन के क्या करेंगे हम लोग? ᱟᱹᱵᱷᱤ ᱠᱚᱲᱟ ᱱᱟᱣᱟ ᱱᱟᱣᱟ ᱠᱷᱚᱵᱚᱨ ᱨᱮ, ᱱᱟᱣᱟ ᱱᱟᱣᱟ ᱡᱤᱱᱤᱥᱮᱢ ᱞᱟᱹᱭᱟ, ᱚᱱᱟ ᱟᱹᱰᱤ ᱠᱩᱥᱤ ᱟᱹᱭᱠᱟᱹᱣᱟ ᱡᱮ ᱱᱚᱣᱟ ᱫᱚ ᱟᱹᱰᱤ ᱢᱚᱡᱽ᱾ ᱞᱮᱠᱤᱱ ᱱᱚᱣᱟ ᱠᱟᱛᱷᱟᱢ ᱞᱟᱹᱭᱟ, ᱚᱱᱟ ᱫᱚ ᱵᱮᱠᱟᱨ ᱜᱮᱭᱟ, ᱵᱮᱠᱟᱨ ᱠᱟᱛᱷᱟ ᱠᱟᱱᱟ᱾ ᱟᱨ ᱢᱮᱛᱟᱭ ᱡᱮ ᱟᱢ ᱢᱚᱡᱽ ᱛᱮ ᱛᱟᱦᱮᱱ ᱢᱮ, ᱢᱟ ᱪᱮᱫ ᱠᱚ ᱢᱮᱱᱟ, ᱦᱟᱺᱰᱤ ᱟᱞᱚᱢ ᱧᱩᱭᱟ, ᱥᱮ ᱯᱟᱹᱣᱨᱟᱹ ᱟᱞᱚᱢ ᱧᱩᱭᱟ, ᱫᱚᱝ ᱮᱱᱮᱡ, ᱞᱟᱜᱽᱲᱮ ᱮᱱᱮᱡ ᱛᱷᱚᱲᱟ ᱪᱮᱫ ᱢᱮ, ᱨᱩᱨᱩ ᱦᱚᱸ ᱪᱮᱫ ᱢᱮ᱾ ᱦᱮᱸ, ᱟᱢ ᱫᱚ ᱥᱟᱱᱛᱷᱟᱞᱤ ᱵᱷᱟᱥᱟ ᱦᱚᱸ, ᱚᱞᱚᱜ ᱯᱟᱲᱦᱟᱜ ᱥᱟᱱᱛᱷᱟᱞᱤ ᱵᱷᱟᱥᱟ ᱦᱚᱸ ᱪᱮᱫ ᱢᱮ, ᱤᱝᱞᱤᱥ ᱦᱚᱸ ᱪᱮᱫ ᱢᱮ, ᱦᱤᱱᱫᱤ ᱦᱚᱸ ᱪᱮᱫ ᱢᱮ᱾ ᱛᱚ, ᱛᱤᱱᱟᱹᱜ ᱵᱷᱟᱥᱟᱢ ᱪᱮᱫᱟ, ᱩᱱᱟᱹᱜ ᱟᱢ ᱢᱟᱦᱟᱱᱛᱟᱢ ᱦᱩᱭᱩᱜᱼᱟ᱾ ᱞᱮᱠᱤᱱ ᱯᱨᱚᱛᱷᱚᱢ ᱫᱚ ᱟᱵᱚ ᱜᱚᱜᱚ ᱞᱮᱝᱜᱩᱭᱮᱡᱽ ᱡᱟᱦᱟᱸᱴᱟᱜ ᱠᱟᱱᱟ, ᱢᱟᱫᱟᱨ ᱞᱮᱝᱜᱩᱭᱮᱡᱽ, ᱚᱱᱟ ᱫᱚ ᱟᱹᱰᱤ ᱪᱮᱫ ᱟᱹᱰᱤ ᱡᱟᱹᱨᱩᱲ ᱜᱮᱭᱟ᱾ ᱟᱨ ᱱᱤᱛᱚᱜ ᱫᱚ ᱵᱟᱯᱮ ᱵᱩᱡᱷᱟᱹᱣ ᱮᱫᱟ ᱦᱟᱸᱜ, ᱱᱤᱛᱚᱜ ᱵᱟᱠᱚ ᱵᱩᱡᱷᱟᱹᱣ ᱮᱫᱟ᱾ ᱦᱤᱡᱩᱜ ᱠᱟᱱ ᱫᱤᱱ ᱨᱮ, ᱦᱤᱡᱩᱜ ᱠᱟᱱ ᱫᱤᱱ ᱨᱮ ᱮᱠᱫᱚᱢ ᱱᱚᱣᱟ ᱫᱚ ᱯᱷᱩᱞᱯᱷᱤᱞ ᱠᱚ ᱞᱟᱹᱜᱩᱭᱟ᱾ ᱟᱨ ᱱᱚᱰᱮᱱ ᱠᱚᱲᱟ ᱠᱚᱢᱯᱤᱴᱤᱥᱚᱱ ᱱᱚᱣᱟ ᱠᱚ ᱠᱚᱥᱪᱮᱱ ᱠᱚ ᱦᱤᱡᱩᱜᱼᱟ᱾ ᱛᱚ ᱟᱹᱰᱤ ᱟᱹᱰᱤ ᱥᱟᱨᱦᱟᱣ, ᱡᱮᱭᱥᱮ ᱵᱚᱱ ᱟᱸᱡᱚᱢ ᱠᱮᱜᱼᱟ᱾ ᱛᱚ ᱯᱳᱭᱞᱳ ᱱᱚᱰᱮ ᱧᱟᱯᱟᱢ ᱦᱩᱭᱱᱟ, ᱛᱚ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱯᱳᱭᱞᱳ ᱱᱚᱣᱟ ᱠᱷᱚᱱ ᱞᱟᱦᱟ ᱦᱚᱸ ᱦᱮᱡ ᱵᱟᱲᱟ ᱦᱩᱭ ᱠᱟᱱᱟ, ᱡᱟᱦᱟᱸ ᱥᱚᱨᱦᱟᱭ ᱨᱮᱵᱚᱱ ᱧᱮᱞ ᱵᱟᱲᱟ ᱞᱮᱫ ᱜᱮᱭᱟ ᱵᱷᱤᱰᱤᱭᱳ ᱠᱚ, ᱡᱟᱦᱟᱸ ᱜᱟᱹᱭ ᱡᱟᱜᱟᱣ ᱥᱮᱨᱮᱧ ᱛᱟᱦᱮᱸ ᱠᱟᱱᱟ ᱥᱮ ᱥᱚᱨᱦᱟᱭ ᱨᱩ, ᱱᱚᱣᱟ ᱠᱚ ᱵᱷᱤᱰᱤᱭᱳ ᱟᱹᱰᱤ ᱵᱷᱟᱭᱨᱟᱞ ᱞᱮᱱ ᱛᱟᱵᱚᱱᱟ᱾ ᱛᱚ ᱱᱚᱰᱮ ᱦᱮᱡ ᱮᱱᱟ ᱠᱤ ᱤᱱᱟᱹᱜ ᱯᱟᱲᱦᱟᱣ ᱞᱤᱠᱷᱟᱹ ᱠᱟᱛᱮ ᱦᱚᱸ ᱠᱤ ᱱᱚᱣᱟ ᱠᱚᱭ ᱫᱷᱮᱭᱟᱱ ᱠᱟᱜ ᱛᱟᱵᱚᱱᱟ ᱱᱤᱛᱚᱜ ᱦᱟᱹᱵᱤᱡ ᱛᱮ᱾ ᱟᱨ ᱱᱤᱛᱚᱜ ᱨᱮᱱ ᱟᱵᱚ ᱠᱚᱵᱚᱱ ᱵᱟᱲᱟᱭ ᱜᱮᱭᱟ ᱱᱚᱣᱟ ᱠᱚ ᱪᱮᱫ ᱜᱮ ᱱᱚᱞᱮᱡᱽ ᱵᱟᱹᱱᱩᱜᱼᱟ᱾ ᱛᱚ ᱱᱩᱭ ᱫᱟᱫᱟ ᱦᱚᱲ ᱴᱷᱮᱱ ᱥᱟᱱᱟᱢᱟᱜ ᱢᱮᱱ ᱫᱟᱲᱮᱭᱟᱜᱼᱟ ᱵᱚᱱ, ᱥᱚᱨᱦᱟᱭ ᱥᱮᱨᱮᱧ ᱢᱟ ᱦᱮᱸ ᱜᱮ, ᱥᱚᱨᱦᱟᱭ ᱠᱚᱨᱮᱱᱟᱜ ᱢᱟ ᱥᱟᱱᱟᱢ ᱰᱤᱴᱮᱞ ᱱᱚᱰᱮ ᱫᱟᱸᱥᱟᱭ ᱨᱮᱱᱟᱜ ᱦᱩᱭ ᱠᱟᱱᱟ, ᱪᱮᱱᱮᱞ ᱨᱮ ᱦᱟᱸᱜ ᱦᱤᱡᱩᱜ ᱛᱟᱵᱚᱱᱟ ᱯᱟᱹᱨᱤ ᱯᱟᱹᱨᱤ ᱛᱮ ᱦᱟᱸᱜ᱾ ᱛᱚ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱣᱟ ᱜᱤᱧ ᱢᱩᱪᱟᱹᱫ ᱠᱟᱱ ᱛᱟᱵᱚᱱᱟ᱾ ᱛᱚ ᱥᱟᱱᱟᱢ ᱠᱚ ᱡᱚᱦᱟᱨ ᱜᱮ᱾ ᱡᱚᱦᱟᱨ᱾